ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱤᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱥᱠᱨᱤᱱ ᱨᱮ ᱡᱟᱦᱟᱸ ᱜᱚᱝᱠᱮ ᱵᱚᱱ ᱧᱮᱞᱮ ᱠᱟᱱᱟ, ᱡᱟᱦᱟᱸ ᱫᱚ ᱨᱚᱵᱤᱱ ᱜᱚᱝᱠᱮ, ᱚᱱᱟ ᱥᱟᱶᱛᱮ ᱢᱮᱱᱟᱜ ᱠᱟᱫᱮᱭᱟ ᱡᱟᱦᱟᱸ ᱫᱚ ᱞᱚᱜᱮᱱ ᱢᱩᱨᱢᱩ ᱜᱚᱝᱠᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱟᱡᱟᱜ ᱤᱞᱮᱠᱴᱨᱤᱥᱤᱴᱤ ᱯᱨᱚᱵᱞᱮᱢ ᱠᱷᱟᱹᱛᱤᱨ ᱛᱮ ᱟᱡᱟᱜ ᱢᱮᱫᱦᱟ ᱵᱟᱝ ᱮ ᱫᱮᱠᱷᱟᱣ ᱫᱟᱲᱮᱭᱟᱜ ᱠᱟᱱᱟ᱾ ᱮᱱᱠᱷᱟᱱ ᱛᱮᱦᱮᱧ ᱦᱚᱸᱵᱚᱱ ᱠᱟᱛᱷᱟᱜᱼᱟ ᱡᱟᱦᱟᱸ ᱞᱮᱠᱟ ᱫᱚ ᱱᱤᱛ ᱡᱷᱟᱲᱠᱷᱚᱸᱰ ᱨᱮ ᱡᱟᱦᱟᱸ ᱱᱟᱭᱤᱴ ᱯᱨᱳᱜᱨᱟᱢ ᱵᱚᱱᱫ ᱨᱮᱱᱟᱜ ᱠᱟᱛᱷᱟ ᱨᱟᱠᱟᱵ ᱠᱟᱱᱟ᱾ ᱨᱚᱵᱤᱱ ᱜᱚᱝᱠᱮ ᱟᱡᱟᱜ ᱞᱟᱦᱟ ᱠᱷᱚᱱᱟᱜ ᱜᱮ ᱞᱟᱹᱭ ᱟᱹᱜᱩ ᱟᱠᱟᱫ ᱛᱟᱭᱟ ᱡᱮ ᱱᱟᱭᱤᱴ ᱯᱨᱳᱜᱨᱟᱢ ᱨᱮᱱᱟᱜ ᱞᱟᱹᱠᱛᱤ ᱵᱟᱹᱪᱩᱜ ᱟᱠᱟᱫᱟ, ᱥᱮ ᱱᱟᱭᱤᱴ ᱯᱨᱳᱜᱨᱟᱢ ᱠᱷᱟᱹᱛᱤᱨ ᱛᱮ ᱪᱮᱫ ᱪᱮᱫ ᱜᱷᱚᱴᱚᱱᱟ ᱠᱚ ᱜᱷᱚᱴᱟᱜ ᱠᱟᱱᱟ᱾ ᱚᱱᱟ ᱥᱟᱶᱛᱮ ᱟᱵᱚ ᱥᱟᱶᱛᱮ ᱱᱤᱛ ᱢᱮᱱᱟᱜ ᱟᱠᱟᱫᱮᱭᱟ ᱦᱟᱸᱜ ᱡᱟᱦᱟᱸ ᱫᱚ ᱞᱚᱜᱮᱱ ᱢᱩᱨᱢᱩ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱩᱱᱤᱭᱟᱜ ᱩᱭᱦᱟᱹᱨ ᱫᱷᱟᱨᱟ ᱛᱟᱭ ᱡᱮ ᱱᱟᱭᱤᱴ ᱯᱨᱳᱜᱨᱟᱢ ᱦᱩᱭᱩᱜ ᱜᱮᱭᱟ, ᱦᱩᱭ ᱞᱟᱹᱠᱛᱤ ᱠᱟᱱᱟ, ᱪᱮᱫᱟᱜ ᱥᱮ ᱟᱡ ᱦᱚᱸ ᱢᱤᱫᱴᱟᱝ ᱱᱟᱭᱤᱴ ᱯᱨᱳᱜᱨᱟᱢ ᱠᱚᱨᱟᱣ ᱮᱫᱟᱭ ᱥᱮ ᱡᱟᱛᱨᱟ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱮᱱᱠᱷᱟᱱ ᱰᱤᱴᱮᱞᱥ ᱛᱮ ᱵᱟᱲᱟᱭ ᱨᱮᱭᱟᱜ ᱵᱚᱱ ᱨᱤᱠᱟᱹᱭᱟ ᱟᱡᱟᱜ ᱩᱭᱦᱟᱹᱨ ᱫᱷᱟᱨᱟ ᱪᱮᱫ ᱠᱟᱱᱟ᱾ ᱮᱱᱠᱷᱟᱱ ᱮᱛᱚᱦᱚᱵ ᱨᱮ ᱵᱟᱱᱟᱨ ᱜᱚᱝᱠᱮ ᱜᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱠᱟᱞ, ᱮᱠᱟᱞ᱾ ᱤᱧ ᱯᱟᱦᱴᱟ ᱥᱮᱫ ᱠᱷᱚᱱ ᱡᱟᱦᱟᱸᱭ ᱠᱚᱵᱚ ᱧᱮᱞ ᱮᱫᱟ, ᱟᱨ ᱡᱟᱦᱟᱸᱭ ᱦᱟᱸᱜ ᱠᱚᱵᱚ ᱧᱮᱞᱟ, ᱡᱚᱛᱚ ᱠᱚᱜᱮ ᱟᱹᱰᱤ ᱟᱹᱰᱤ ᱥᱟᱨᱦᱟᱣ ᱥᱟᱶᱛᱮ ᱚᱞ ᱜᱩᱨᱩ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱵᱚᱱᱟ, ᱥᱟᱶᱛᱮ ᱞᱚᱜᱮᱱ ᱫᱟ ᱱᱚᱰᱮ ᱡᱚᱯᱲᱟᱣ ᱢᱮᱱᱟᱭ ᱠᱟᱫᱮᱭᱟ, ᱩᱱᱤ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱡᱚᱯᱲᱟᱣ ᱞᱟᱹᱜᱤᱫ ᱱᱚᱣᱟ ᱥᱟᱛᱟᱢ ᱨᱮ ᱨᱚᱯᱚᱲ ᱵᱟᱠᱷᱨᱟ, ᱟᱨ ᱥᱟᱶ ᱥᱟᱶᱛᱮ ᱚᱞ ᱜᱩᱨᱩ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮ ᱠᱟᱱᱟ᱾ ᱮᱠᱟᱞ, ᱮᱛᱚᱦᱚᱵ ᱨᱮ ᱞᱚᱜᱮᱱ ᱢᱩᱨᱢᱩ ᱜᱚᱢᱠᱮ, ᱟᱢᱟᱜ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱩᱯᱨᱩᱢ ᱫᱚ ᱞᱚᱜᱮᱱ ᱢᱩᱨᱢᱩ, ᱟᱨ ᱟᱹᱞᱤᱧ ᱫᱚ ᱫᱚᱠᱠᱷᱤᱱ ᱫᱤᱱᱟᱡᱽᱯᱩᱨ ᱠᱷᱚᱱ ᱞᱤᱧ ᱠᱚᱨᱟᱣᱮᱫ ᱠᱟᱱᱟ ᱡᱟᱛᱨᱟ᱾ ᱟᱨ ᱟᱹᱞᱤᱧ ᱫᱚ ᱫᱩᱢᱠᱟ ᱰᱤᱥᱴᱨᱤᱠᱴ, ᱛᱷᱟᱱᱟ ᱥᱤᱠᱟᱨᱤᱯᱟᱲᱟ, ᱟᱹᱛᱩ ᱥᱟᱨᱟᱥ ᱰᱚᱝᱜᱚᱞ ᱵᱟᱝᱥᱟ ᱴᱚᱞᱟ᱾ ᱱᱤᱭᱟᱹ ᱩᱯᱨᱩᱢ ᱞᱤᱧ ᱞᱟᱹᱭ ᱠᱮᱫ ᱛᱟᱹᱞᱤᱧᱟ᱾ ᱮᱠᱟᱞ, ᱮᱠᱟᱞ, ᱞᱚᱜᱮᱱ ᱜᱚᱢᱠᱮ, ᱮᱱᱠᱷᱟᱱ ᱱᱚᱜᱼᱚᱭ ᱱᱚᱣᱟ ᱡᱟᱦᱟᱸ ᱱᱟᱭᱤᱴ ᱯᱨᱳᱜᱨᱟᱢ ᱱᱤᱛ ᱠᱚ ᱵᱚᱱᱫ ᱞᱟᱹᱜᱤᱫ ᱮ, ᱚᱱᱟ ᱛᱟᱞᱟᱨᱮ ᱟᱯᱮᱭᱟᱜ ᱡᱟᱛᱨᱟ ᱠᱚᱦᱚᱸ ᱧᱩᱨᱩᱜ ᱠᱟᱱᱟ, ᱮᱱᱠᱷᱟᱱ ᱪᱮᱫ ᱮᱢ ᱞᱟᱹᱭᱟ, ᱟᱢᱟᱜ ᱩᱭᱦᱟᱹᱨ ᱫᱷᱟᱨᱟ ᱪᱮᱫ ᱠᱟᱱᱟ? ᱵᱚᱱᱫ ᱞᱟᱹᱠᱛᱤ ᱵᱟᱝᱟ ᱪᱮᱫ? ᱟᱨ ᱡᱩᱫᱤ ᱵᱚᱱᱫ ᱞᱟᱹᱠᱛᱤ ᱵᱟᱹᱪᱩᱜ ᱟᱠᱟᱫᱟ, ᱮᱱᱠᱷᱟᱱ ᱪᱮᱫᱟᱜ ᱵᱟᱝ? ᱢᱤᱫᱴᱮᱡ ᱠᱟᱛᱷᱟ ᱤᱧ ᱱᱚᱣᱟᱧ ᱢᱮᱱᱟ ᱠᱤ, ᱟᱸᱡᱚᱢ ᱫᱟᱵᱮᱱ ᱫᱮᱵᱟᱥᱤᱥ ᱜᱚᱢᱠᱮ? ᱮᱠᱟᱞ ᱟᱸᱡᱚᱢᱚᱜ ᱠᱟᱱᱟ᱾ ᱦᱮᱞᱳ᱾ ᱦᱮᱸ᱾ ᱟᱸᱡᱚᱢᱚᱜ ᱠᱟᱱᱟ᱾ ᱤᱧ ᱢᱤᱫᱴᱮᱡ ᱠᱟᱛᱷᱟᱧ ᱢᱮᱱᱟ, ᱢᱤᱫ ᱦᱚᱲ ᱵᱮᱱ ᱢᱮᱛᱟᱭᱟ ᱠᱤ ᱫᱟᱠᱟ ᱡᱚᱢ ᱵᱟᱹᱜᱤᱭ ᱢᱮ, ᱩᱱᱤ ᱠᱤ ᱫᱟᱠᱟ ᱡᱚᱢᱮ ᱵᱟᱹᱜᱤᱭᱟ? ᱢᱟ ᱞᱟᱹᱭ ᱵᱮᱱ᱾ ᱢᱤᱫ ᱦᱚᱲᱮᱢ ᱢᱮᱛᱟᱭᱟ ᱫᱟᱠᱟ ᱡᱚᱢ ᱵᱟᱹᱜᱤᱭ ᱢᱮ, ᱩᱱᱤ ᱠᱤ ᱫᱟᱠᱟ ᱡᱚᱢᱮ ᱵᱟᱹᱜᱤᱭᱟ? ᱵᱟᱝᱟ, ᱵᱟᱭ ᱵᱟᱹᱜᱤᱭᱟ᱾ ᱩᱱᱤ ᱫᱚ ᱵᱟᱭ ᱵᱟᱹᱜᱤᱭᱟ᱾ ᱟᱨ ᱚᱠᱟ ᱡᱟᱛᱨᱟ ᱦᱩᱭᱩᱜ ᱠᱟᱱ, ᱱᱚᱣᱟ ᱡᱟᱛᱨᱟ ᱫᱚ ᱦᱩᱭ ᱛᱮᱜᱮ ᱛᱟᱦᱮᱱᱟ, ᱛᱤᱥ ᱦᱚᱸ ᱵᱟᱝ ᱵᱚᱱᱫᱚᱜᱼᱟ᱾ ᱴᱷᱤᱠ, ᱴᱷᱤᱠ, ᱮᱠᱟᱞ᱾ ᱮᱱᱠᱷᱟᱱ ᱞᱟᱹᱭᱫᱟᱹᱧ ᱦᱟᱸᱜ, ᱫᱟᱠᱟ ᱡᱚᱢ ᱫᱚ ᱪᱮᱫᱟᱜ ᱵᱟᱭ ᱵᱟᱹᱜᱤᱭᱟᱭ? ᱮᱱᱛᱮᱫ ᱫᱤᱱ ᱦᱤᱞᱳᱜ ᱩᱱᱤ ᱫᱟᱠᱟᱭ ᱡᱚᱢᱮᱫ ᱠᱟᱱᱟ, ᱪᱟᱥᱟᱭᱮᱫᱟᱭ, ᱵᱟᱥᱟᱭᱮᱫᱟᱭ, ᱟᱨ ᱪᱮᱫ ᱩᱱᱤ ᱫᱟᱠᱟ ᱵᱟᱭ ᱡᱚᱢᱟ? ᱡᱚᱢ ᱜᱮᱭᱟᱭ᱾ ᱟᱨ ᱡᱚᱠᱷᱚᱱ ᱥᱤᱡᱚᱱ ᱵᱷᱳᱨ ᱨᱤᱦᱟᱨᱥᱟᱞ, ᱢᱤᱫ ᱢᱟᱹᱦᱱᱟᱹᱢ ᱨᱤᱦᱟᱨᱥᱟᱞᱚᱜᱼᱟ ᱟᱨ ᱥᱤᱡᱚᱱ ᱵᱷᱳᱨᱮᱢ ᱠᱟᱢᱟᱣᱟ, ᱛᱚᱵᱮ ᱟᱢ ᱡᱟᱛᱨᱟᱢ ᱵᱟᱹᱜᱤᱭᱟ ᱠᱤ? ᱵᱟᱝ ᱮᱢ ᱵᱟᱹᱜᱤᱭᱟ᱾ ᱚᱱᱮ ᱚᱱᱟ ᱡᱤᱱᱤᱥ ᱠᱟᱱᱟ᱾ ᱟᱪᱪᱷᱟ᱾ ᱟᱹᱞᱤᱧ ᱫᱚ ᱚᱱᱟ ᱠᱟᱛᱷᱟ ᱞᱤᱧ ᱢᱮᱱ ᱠᱮᱭᱟ᱾ ᱮᱠᱟᱞ᱾ ᱛᱟᱦᱚᱞᱮ ᱱᱚᱰᱮ ᱢᱤᱫ ᱦᱚᱲᱟᱜ ᱯᱮᱥᱟ ᱦᱩᱭᱩᱜ ᱠᱟᱱ ᱛᱟᱭᱟ, ᱩᱱᱤ ᱦᱚᱲᱮ ᱞᱩᱴ ᱠᱚᱣᱟᱭ, ᱪᱷᱤᱱᱛᱟᱹᱭ ᱠᱚᱣᱟᱭ, ᱛᱟᱦᱚᱞᱮ ᱩᱱᱤ ᱚᱱᱟ ᱪᱷᱤᱱᱛᱟᱹᱭ ᱵᱚᱱᱫᱚ ᱞᱟᱹᱠᱛᱤ ᱵᱟᱝ ᱠᱟᱱᱟᱢ ᱞᱟᱹᱭ ᱮᱫᱟ? ᱢᱤᱫ ᱦᱚᱲᱮ ᱯᱚᱭᱥᱟᱭ ᱞᱩᱴ ᱠᱚ, ᱦᱳᱭ᱾ ᱦᱳᱭ᱾ ᱩᱱᱤᱭᱟᱜ ᱠᱟᱹᱢᱤ ᱠᱟᱱ ᱛᱟᱭᱟ᱾ ᱞᱩᱴ ᱠᱟᱹᱢᱤ ᱠᱟᱱ ᱛᱟᱭᱟ, ᱵᱟᱝ? ᱦᱳᱭ, ᱦᱳᱭ, ᱦᱳᱭ᱾ ᱚᱱᱟ ᱵᱚᱱᱫᱟᱭ ᱥᱮ ᱵᱟᱭ ᱵᱚᱱᱫᱟᱭ? ᱢᱤᱫ ᱫᱤᱱ ᱩᱱᱤ ᱥᱟᱵᱮ ᱦᱩᱭᱩᱜᱼᱟ, ᱪᱮᱫᱟᱜ ᱟᱢᱮᱢ ᱞᱩᱴ ᱮᱫ ᱠᱚ ᱠᱟᱱᱟ? ᱦᱮᱸ? ᱡᱟᱹᱨᱩᱲ ᱩᱱᱤ ᱥᱟᱵᱮ ᱦᱩᱭᱩᱜᱼᱟ᱾ ᱩᱱᱤ ᱵᱚᱱᱫᱚ ᱦᱚᱪᱚᱭ ᱞᱩᱴ ᱦᱩᱭᱩᱜᱼᱟ᱾ ᱦᱤᱡᱩᱜ ᱟᱹᱧ ᱨᱚᱵᱤᱱ ᱜᱚᱝᱠᱮ ᱴᱷᱮᱱ᱾ ᱨᱚᱵᱤᱱ ᱜᱚᱝᱠᱮ, ᱪᱮᱫ ᱮᱢ ᱞᱟᱹᱭᱟ? ᱞᱚᱜᱮᱱ ᱢᱩᱨᱢᱩᱣᱟᱜ ᱠᱟᱛᱷᱟᱢ ᱟᱸᱡᱚᱢᱮᱫ ᱜᱮᱭᱟ? ᱮᱠᱟᱞ, ᱟᱸᱡᱚᱢ ᱦᱚᱸᱧ ᱟᱸᱡᱚᱢᱮᱫ ᱠᱟᱱ ᱜᱮᱭᱟ, ᱞᱟᱸᱫᱟ ᱦᱚᱸ ᱥᱟᱱᱟᱧ ᱠᱟᱱᱟ᱾ ᱴᱷᱤᱠ ᱜᱮᱭᱟ, ᱟᱫᱚ ᱡᱟᱜᱮ, ᱞᱚᱜᱮᱱ ᱫᱟ ᱟᱹᱰᱤ ᱵᱮᱥ ᱢᱤᱫᱴᱮᱱ ᱟᱱᱞᱚᱡᱤᱠᱮᱞ ᱞᱚᱡᱤᱠ ᱨᱮ ᱟᱹᱜᱩ ᱨᱮᱱᱟᱜ ᱮ ᱨᱤᱠᱟᱹ ᱠᱮᱜᱼᱟ ᱡᱮ ᱢᱤᱫ ᱦᱚᱲ ᱫᱟᱠᱟᱭ ᱡᱚᱢᱟ, ᱢᱮᱱᱠᱷᱟᱱ ᱩᱱᱤ ᱡᱩᱫᱤᱢ ᱢᱮᱛᱟᱭᱟ ᱫᱟᱠᱟ ᱡᱚᱢ ᱵᱚᱱᱫᱚᱭ ᱢᱮ, ᱛᱚ ᱩᱱᱤ ᱪᱮᱫ ᱵᱟᱹᱜᱤᱭᱟᱭ? ᱫᱟᱠᱟ ᱡᱚᱢ ᱵᱚᱱᱫᱚᱭᱟᱭ? ᱵᱟᱭ ᱵᱚᱱᱫᱚᱭᱟ᱾ ᱪᱮᱫᱟᱜ ᱥᱮ ᱫᱟᱠᱟ ᱡᱚᱢ ᱫᱚ ᱟᱵᱚ ᱞᱟᱹᱜᱤᱫ ᱵᱟᱧᱪᱟᱣ ᱛᱟᱦᱮᱸ ᱞᱟᱹᱜᱤᱫ ᱟᱹᱰᱤ ᱞᱟᱹᱠᱛᱤᱭᱟ᱾ ᱫᱟᱠᱟ ᱡᱚᱢ ᱢᱚᱛᱚᱡ ᱫᱚ ᱵᱟᱝ, ᱡᱟᱦᱟᱱᱟᱜ ᱡᱚᱢ ᱜᱮ᱾ ᱫᱟᱠᱟ ᱡᱚᱢ ᱠᱟᱛᱮ ᱜᱮ ᱦᱚᱲᱮ ᱵᱟᱧᱪᱟᱣ ᱛᱟᱦᱮᱱᱟ, ᱱᱚᱝᱠᱟ ᱠᱟᱛᱷᱟ ᱵᱟᱝ ᱠᱟᱱᱟ᱾ ᱨᱩᱴᱤ ᱡᱚᱢ ᱠᱟᱛᱮ ᱦᱚᱸ ᱵᱟᱧᱪᱟᱣ ᱛᱟᱦᱮᱸ ᱫᱟᱲᱮᱭᱟᱜᱼᱟ, ᱦᱮᱸ ᱥᱮ? ᱛᱚ ᱞᱚᱡᱤᱠ ᱫᱚ ᱱᱚᱣᱟ ᱫᱚ ᱵᱟᱝ ᱦᱩᱭ ᱞᱮᱱᱟ ᱞᱚᱜᱮᱱ ᱫᱟ, ᱱᱚᱣᱟ ᱫᱚ ᱟᱱᱞᱚᱡᱤᱠ ᱠᱟᱛᱷᱟ ᱦᱩᱭᱱᱟ᱾ ᱠᱟᱹᱴᱤᱡ ᱞᱚᱡᱤᱠ, ᱚᱛᱷᱮᱱᱴᱤᱠ ᱡᱟᱦᱟᱱᱟᱜ ᱢᱤᱫᱴᱮᱱ ᱞᱚᱡᱤᱠ ᱮᱢᱟᱜ ᱛᱟᱵᱚᱱ ᱢᱮ, ᱡᱟᱦᱟᱸ ᱫᱚ ᱟᱸᱡᱚᱢ ᱠᱟᱛᱮ ᱵᱩᱡᱷᱟᱹᱜᱼᱟ, ᱵᱟᱝ, ᱟᱹᱰᱤ ᱛᱟᱜᱲᱟᱭ ᱞᱟᱹᱭ ᱠᱮᱜᱼᱟ᱾ ᱥᱟᱹᱨᱤᱜᱮ ᱱᱚᱣᱟ ᱨᱮᱫᱚ ᱫᱚᱢ ᱢᱮᱱᱟᱜᱼᱟ ᱱᱚᱣᱟ ᱠᱟᱛᱷᱟ ᱨᱮ᱾ ᱛᱚ ᱤᱧᱟᱹᱜ ᱢᱮᱱ ᱫᱚ ᱱᱚᱣᱟ ᱦᱩᱭᱩᱜ ᱠᱟᱱᱟ ᱡᱮ ᱚᱱᱠᱟ ᱫᱚ ᱡᱩᱫᱤ ᱵᱚ ᱢᱮᱱᱟ, ᱱᱚᱝᱠᱟ ᱟᱱᱞᱚᱡᱤᱠ ᱡᱩᱫᱤ ᱟᱵᱚ ᱵᱚ ᱞᱟᱹᱭᱟ, ᱵᱟᱝ, ᱟᱹᱰᱤ ᱜᱟᱱ ᱵᱚ ᱞᱟᱹᱭ ᱫᱟᱲᱮᱭᱟᱜᱼᱟ᱾ ᱰᱨᱟᱜᱽᱥ ᱥᱟᱯᱞᱟᱭ ᱮᱫᱟᱭ, ᱩᱱᱤ ᱪᱤᱠᱟᱢ ᱥᱚᱨᱠᱟᱨᱮ ᱵᱚᱱᱫᱚᱭᱮ ᱠᱟᱱᱟ? ᱛᱟᱦᱞᱮ ᱩᱱᱤ ᱦᱚᱸᱛᱚᱭ ᱞᱟᱹᱭᱟ, ᱤᱧ ᱰᱨᱟᱜᱽᱥ ᱯᱮ ᱵᱚᱱᱫᱚ, ᱥᱟᱯᱞᱟᱭ ᱯᱮ ᱵᱚᱱᱫᱚ ᱦᱚᱪᱚᱭᱤᱧ ᱠᱟᱱᱟ, ᱤᱧᱟᱹᱜ ᱱᱚᱣᱟ ᱨᱩᱡᱤ ᱨᱳᱡᱽᱜᱟᱨ ᱠᱟᱱ ᱛᱤᱧᱟᱹ, ᱪᱮᱫᱟᱜ ᱮᱢ ᱵᱚᱱᱫᱚ ᱦᱚᱪᱚᱭᱤᱧ ᱠᱟᱱᱟ? ᱠᱩᱢᱵᱽᱲᱩ ᱦᱚᱲ ᱦᱚᱸ ᱡᱩᱫᱤ ᱞᱟᱹᱭᱟ, "ᱟᱨᱮ ᱵᱟᱵᱟ, ᱠᱩᱢᱵᱽᱲᱩ ᱫᱚ ᱤᱧᱟᱹᱜ ᱯᱮᱥᱟ ᱠᱟᱱ ᱛᱤᱧᱟ, ᱚᱸᱰᱮ ᱠᱷᱚᱱ ᱯᱚᱭᱥᱟᱧ ᱧᱟᱢᱮᱜᱼᱟ ᱤᱧ, ᱟᱨ ᱯᱷᱮᱨ ᱤᱧ ᱪᱮᱫᱟᱜ ᱮᱢ ᱵᱚᱱᱫᱚᱭᱤᱧ ᱠᱟᱱᱟ, ᱪᱮᱫᱟᱜ ᱮᱢ ᱥᱟᱵᱮᱧ ᱠᱟᱱᱟ? ᱱᱚᱣᱟ ᱛᱚ ᱤᱧᱟᱹᱜ ᱯᱮᱥᱟ ᱠᱟᱱᱟ᱾" ᱛᱚ ᱞᱚᱜᱮᱱ ᱫᱟᱫᱟ, ᱱᱚᱰᱮ ᱠᱟᱛᱷᱟ ᱫᱚ ᱚᱱᱟ ᱫᱚ ᱵᱟᱝ ᱠᱟᱱᱟ, ᱡᱟᱛᱨᱟ ᱵᱟᱝ ᱦᱩᱭᱩᱜᱼᱟ, ᱱᱚᱣᱟ ᱨᱮᱱᱟᱜ ᱚᱛᱷᱮᱱᱴᱤᱠ ᱡᱟᱦᱟᱱᱟᱜ ᱞᱚᱡᱤᱠ ᱞᱟᱹᱭ ᱛᱟᱵᱚᱱ ᱢᱮ, ᱡᱮ ᱦᱮᱸ, ᱱᱚᱣᱟ ᱠᱷᱚᱱ ᱵᱟᱲᱟᱭᱚᱜᱼᱟ ᱡᱮ ᱵᱟᱝ, ᱡᱟᱛᱨᱟ ᱫᱚ ᱠᱚᱱᱴᱤᱱᱤᱭᱩᱥᱞᱤ ᱪᱟᱹᱞᱩᱜ ᱞᱟᱹᱠᱛᱤ ᱠᱟᱱᱟ, ᱱᱟᱭᱤᱴ ᱯᱨᱳᱜᱨᱟᱢ ᱦᱩᱭᱩᱜ ᱞᱟᱹᱠᱛᱤ ᱠᱟᱱᱟ᱾ ᱮᱵᱟᱨ ᱤᱧ ᱦᱩᱰᱤᱧ ᱦᱩᱰᱤᱧ ᱥᱩᱢᱩᱝ ᱵᱟᱨᱭᱟ ᱯᱮᱭᱟ ᱠᱷᱟᱹᱞᱤ ᱠᱟᱛᱷᱟᱧ ᱫᱚᱦᱚᱭᱟ ᱟᱨ ᱥᱚᱨᱴ ᱨᱮ ᱛᱮᱞᱟ ᱮᱢᱚᱜ ᱛᱟᱞᱟᱝ ᱢᱮ᱾ ᱟᱪᱪᱷᱟ, ᱛᱤᱱᱟᱹᱜ ᱜᱟᱱᱮᱢ ᱡᱟᱛᱨᱟ ᱟᱠᱟᱫ ᱫᱟᱫᱟ ᱟᱢ? ᱟᱢ ᱱᱤᱛ ᱢᱟ ᱫᱚᱠᱠᱷᱤᱱ ᱫᱤᱱᱟᱡᱽᱯᱩᱨ ᱥᱟᱶᱛᱮ ᱢᱮᱱᱟᱢᱟ, ᱛᱤᱱᱟᱹᱜ ᱜᱟᱱᱮᱢ ᱡᱟᱛᱨᱟ ᱟᱠᱟᱫ? ᱪᱤᱠᱟᱛᱮ ᱱᱮᱴᱣᱟᱨᱠ ᱮ ᱯᱨᱚᱵᱞᱮᱢ ᱫᱟ? ᱟᱢᱟᱜ ᱮ ᱯᱨᱚᱵᱞᱮᱢ ᱫᱟ᱾ ᱱᱚᱣᱟ ᱜᱮ ᱯᱨᱚᱵᱞᱮᱢ ᱟᱞᱮ ᱥᱟᱶᱛᱮ᱾ ᱡᱟᱦᱟᱸᱭ ᱜᱮ ᱰᱤᱵᱮᱴ ᱠᱚ ᱦᱤᱡᱩᱜᱼᱟ, ᱩᱱᱤᱭᱟᱜ ᱵᱮᱴᱨᱤ ᱪᱟᱵᱟ ᱩᱛᱟᱹᱨᱚᱜᱼᱟ, ᱚᱠᱟᱨᱮ ᱴᱟᱣᱟᱨ ᱵᱟᱝ ᱛᱟᱦᱮᱱ ᱛᱟᱭᱟ, ᱚᱠᱟᱨᱮ ᱦᱮᱰᱯᱷᱳᱱ ᱵᱟᱭ ᱠᱟᱹᱢᱤ ᱛᱟᱭᱟ᱾ ᱱᱚᱜᱼᱚᱭ ᱱᱚᱣᱟ ᱜᱮ ᱢᱩᱥᱠᱤᱞ᱾ ᱚᱱᱟᱜᱤᱧ ᱢᱮᱱᱟ, ᱯᱷᱩᱞ ᱪᱟᱨᱡᱽ ᱠᱟᱛᱮ ᱦᱤᱡᱩᱜ ᱛᱟᱵᱚᱱ ᱯᱮ, ᱟᱨ ᱴᱟᱣᱟᱨ ᱨᱮ ᱪᱟᱞᱟᱣ ᱠᱟᱛᱮ, ᱴᱟᱣᱟᱨ ᱨᱮ ᱫᱮᱡ ᱠᱟᱛᱮ ᱵᱚᱨᱚᱝ ᱨᱚᱯᱚᱲ ᱛᱟᱵᱚᱱ ᱯᱮ᱾ ᱵᱟᱴ ᱵᱟᱝ ᱦᱩᱭᱩᱜ ᱫᱚᱨᱠᱟᱨ ᱱᱚᱣᱟ ᱡᱮ ᱴᱟᱣᱟᱨ ᱵᱟᱹᱱᱩᱜ᱾ ᱟᱹᱞᱤᱧ ᱢᱟ ᱵᱮᱥ ᱡᱟᱭᱜᱟ ᱨᱮᱜᱮ ᱫᱟᱫᱟ, ᱤᱧᱟᱹᱜ ᱠᱟᱛᱷᱟ᱾ ᱳᱠᱮ, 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 ᱳᱠᱮ᱾ ᱤᱧ ᱢᱮᱱᱫᱟ ᱫᱟᱫᱟ, ᱫᱚᱠᱠᱷᱤᱱ ᱫᱤᱱᱟᱡᱽᱯᱩᱨ ᱥᱟᱶᱛᱮ ᱱᱤᱛᱚᱜ ᱚᱠᱟ ᱚᱯᱮᱨᱟ ᱨᱮ ᱢᱮᱱᱟᱢᱟ? ᱟᱹᱞᱤᱧ ᱫᱚ ᱥᱤᱞᱯᱤᱱᱟᱛᱷ ᱥᱚᱨᱮᱱ ᱚᱯᱮᱨᱟ ᱨᱮ᱾ ᱳᱠᱮ᱾ ᱚᱱᱟ ᱨᱮ ᱜᱟᱭᱟᱱ ᱪᱮᱫ ᱯᱮ ᱥᱟᱯᱲᱟᱣ ᱟᱠᱟᱫ ᱱᱤᱭᱟᱹ ᱥᱮᱨᱢᱟ ᱵᱟᱠᱷᱨᱟ? ᱟᱥ ᱛᱟᱦᱮᱸ ᱠᱟᱱᱟ ᱟᱢᱨᱮ, ᱛᱟᱺᱜᱤᱧ ᱛᱟᱦᱮᱸᱱᱟ ᱥᱚᱨᱚᱜᱽᱯᱩᱨᱤ ᱨᱮ᱾ ᱥᱚᱨᱚᱜᱽᱯᱩᱨᱤ ᱨᱮ? ᱫᱟᱫᱟ, ᱥᱚᱨᱚᱜᱽᱯᱩᱨᱤ, ᱱᱚᱨᱚᱠᱯᱩᱨᱤ ᱢᱮᱱᱛᱮ ᱡᱟᱦᱟᱱᱟᱜ ᱢᱮᱱᱟᱜᱼᱟ ᱟᱢ ᱴᱷᱮᱱ, ᱡᱟᱦᱟᱱᱟᱜ ᱚᱱᱠᱟᱱᱟᱜ ᱯᱨᱩᱯᱷ ᱢᱮᱱᱟᱜᱼᱟ ᱡᱮ ᱥᱚᱨᱚᱜᱽᱯᱩᱨᱤ ᱢᱮᱱᱛᱮ ᱡᱟᱦᱟᱱᱟᱜ ᱯᱩᱨᱤ ᱦᱩᱭᱩᱜ ᱜᱮᱭᱟ? ᱱᱚᱣᱟ ᱫᱚ ᱢᱤᱫᱴᱮᱱ ᱠᱟᱹᱦᱱᱤ ᱟᱫᱷᱟᱨ ᱛᱮ᱾ ᱤᱧ ᱫᱚ ᱠᱟᱹᱦᱱᱤ ᱫᱚ ᱵᱟᱹᱧ ᱢᱮᱱᱟ, ᱠᱟᱹᱦᱱᱤ ᱦᱳᱠ ᱡᱟᱦᱟᱸ ᱜᱮ ᱦᱩᱭᱩᱜ, ᱱᱚᱣᱟ ᱫᱚ ᱨᱤᱭᱮᱞᱤᱴᱤ ᱠᱟᱱᱟ ᱥᱮ, ᱱᱚᱣᱟ ᱫᱚ ᱨᱤᱭᱮᱞᱤᱴᱤ ᱠᱟᱱᱟ ᱥᱮ ᱱᱚᱣᱟ ᱫᱚ ᱠᱟᱞᱯᱚᱱᱤᱠ ᱠᱟᱱᱟ ᱥᱚᱨᱚᱜᱽᱯᱩᱨᱤ ᱫᱚ? ᱱᱚᱣᱟ ᱫᱚ ᱨᱤᱭᱮᱞᱤᱴᱤ ᱠᱟᱱᱟ᱾ ᱦᱮᱸ, ᱨᱤᱭᱮᱞᱤᱴᱤ ᱠᱟᱱᱟ᱾ ᱮᱱᱠᱷᱟᱱ ᱟᱢ ᱴᱷᱮᱱ ᱯᱨᱩᱯᱷ ᱛᱚ ᱢᱮᱱᱟᱜᱼᱟ᱾ ᱟᱫᱚ ᱱᱚᱣᱟ ᱫᱚ ᱱᱤᱛ ᱫᱚ ᱵᱟᱝ ᱵᱩᱡᱷᱟᱹᱜᱼᱟ ᱛᱚ, ᱜᱚᱡ ᱯᱟᱴ ᱠᱟᱛᱮ ᱜᱮ ᱱᱚᱣᱟ ᱡᱤᱱᱤᱥ ᱫᱚ ᱵᱟᱰᱟᱭᱚᱜᱼᱟ᱾ ᱮᱵᱟᱨ ᱜᱚᱡ, ᱡᱟᱦᱟᱸᱭ ᱡᱤᱣᱮᱫ ᱢᱮᱱᱟᱭᱟ, ᱩᱱᱤ ᱪᱤᱠᱟᱭ ᱵᱩᱡᱷᱟᱹᱣ ᱠᱮᱫᱟ? ᱩᱱᱤ ᱢᱟ ᱵᱟᱭ ᱜᱚᱡ ᱟᱠᱟᱱᱟ᱾ ᱡᱟᱦᱟᱸᱭ ᱡᱤᱣᱮᱫ ᱢᱮᱱᱟᱭᱟ, ᱩᱱᱤ ᱚᱠᱟ ᱞᱮᱠᱟᱭ ᱵᱩᱡᱽ ᱠᱮᱫᱟ ᱡᱮ ᱱᱚᱨᱚᱠᱯᱩᱨᱤ ᱢᱮᱱᱛᱮ ᱡᱟᱦᱟᱱᱟᱜ ᱢᱮᱱᱟᱜᱼᱟ ᱥᱮ ᱥᱚᱨᱚᱜᱽᱯᱩᱨᱤ ᱢᱮᱱᱛᱮ ᱡᱟᱦᱟᱱᱟᱜ ᱢᱮᱱᱟᱜᱼᱟ? ᱟᱢᱮᱢ ᱞᱟᱹᱭᱫᱟ ᱡᱟᱦᱟᱸᱭ ᱜᱚᱡᱚᱜᱼᱟ ᱩᱱᱤ ᱵᱩᱡᱷᱟᱹᱣᱟ, ᱢᱮᱱᱠᱷᱟᱱ ᱟᱸᱡᱚᱢ ᱞᱮᱢ, ᱟᱸᱡᱚᱢ ᱞᱮᱢ, ᱱᱟᱥᱮ ᱟᱸᱡᱚᱢ ᱞᱮᱢ ᱥᱮ ᱫᱟᱫᱟ, ᱱᱟᱥᱮ ᱟᱸᱡᱚᱢ ᱞᱮᱢ ᱥᱮ, ᱢᱚᱡᱽ ᱛᱮᱵᱚ ᱨᱚᱯᱚᱲᱟ᱾ ᱟᱢ ᱨᱮᱞ ᱞᱟᱭᱤᱱ ᱮᱢ ᱛᱤᱸᱜᱩ ᱟᱠᱟᱱ ᱛᱟᱵᱚᱱᱟ ᱥᱮ ᱵᱟᱝ ᱦᱟᱸᱜ ᱥᱮ, ᱡᱮ ᱮᱠᱥᱯᱨᱮᱥ ᱦᱤᱡᱩᱜᱼᱟ, ᱡᱚᱞᱫᱤ ᱨᱚᱯᱚᱲ ᱠᱟᱛᱮ ᱫᱟᱹᱲ ᱦᱩᱭᱩᱜᱼᱟ, ᱱᱚᱝᱠᱟ ᱢᱟ ᱵᱟᱝ ᱠᱟᱱᱟ᱾ ᱟᱞᱟᱝ ᱢᱮᱱᱟᱜ ᱞᱟᱝᱟ ᱱᱤᱛᱚᱜ ᱫᱮᱵᱟᱥᱤᱥᱟᱜ ᱪᱮᱱᱮᱞ ᱨᱮ, SNB live. ᱨᱚᱵᱤᱱ ᱜᱚᱢᱠᱮ, ᱟᱵᱚ ᱴᱚᱯᱤᱠ ᱥᱮᱱ ᱜᱮᱵᱚᱱ ᱪᱟᱞᱟᱜᱼᱟ᱾ ᱨᱚᱵᱤᱱ ᱜᱚᱢᱠᱮ, ᱴᱚᱯᱤᱠ ᱥᱮᱱ ᱜᱮᱵᱚᱱ ᱠᱟᱛᱷᱟᱜ ᱟᱵᱚᱱ᱾ ᱡᱩᱫᱤ ᱟᱵᱚ ᱚᱱᱛᱮ ᱵᱚᱱ ᱪᱟᱞᱟᱜᱼᱟ, ᱴᱚᱯᱤᱠ ᱠᱷᱚᱱᱟᱜ ᱵᱷᱮᱜᱟᱨ ᱪᱟᱞᱟᱣ ᱜᱚᱫᱚᱜᱼᱟ, ᱚᱱᱟ ᱮᱴᱟᱜ ᱢᱤᱫ ᱫᱤᱱ ᱵᱚᱱ ᱠᱟᱛᱷᱟᱜᱼᱟ᱾ ᱮᱱᱠᱷᱟᱱ ᱞᱚᱜᱮᱱ, ᱱᱚᱣᱟ ᱦᱚᱸ, ᱱᱚᱣᱟ ᱢᱚᱫᱽᱫᱷᱮ ᱨᱮᱜᱮ ᱛᱟᱦᱮᱸ ᱞᱮᱱᱟ᱾ ᱤᱧ ᱫᱚ ᱱᱚᱣᱟ ᱵᱟᱲᱟᱭ ᱥᱟᱱᱟᱧ ᱠᱟᱱ ᱛᱟᱦᱮᱱᱟ ᱡᱮ ᱡᱟᱦᱟᱸ ᱚᱯᱮᱨᱟ ᱨᱮ ᱮᱴᱞᱤᱥᱴ ᱟᱭᱢᱟ ᱨᱤᱡᱮᱱ ᱵᱟᱭ ᱞᱟᱹᱭ ᱫᱟᱲᱮᱭᱟᱜᱼᱟ, ᱚᱛᱷᱮᱱᱴᱤᱠ ᱡᱟᱦᱟᱱᱟᱜ ᱨᱤᱡᱮᱱ ᱵᱟᱭ ᱞᱟᱹᱭ ᱫᱟᱲᱮᱭᱟᱫᱟ᱾ ᱤᱧ ᱫᱚ ᱱᱚᱣᱟ ᱞᱟᱹᱞᱟᱹᱭ ᱥᱟᱱᱟ ᱠᱤᱫᱤᱧᱟ ᱱᱟᱥᱮᱭᱟᱜ, ᱞᱚᱜᱮᱱ ᱫᱟ, ᱟᱢ ᱞᱟᱹᱭ ᱟᱢ ᱛᱚ᱾ ᱱᱟᱥᱮᱭᱟᱜ ᱱᱚᱣᱟ ᱞᱟᱹᱞᱟᱹᱭ ᱥᱟᱱᱟ ᱠᱤᱫᱤᱧᱟ ᱡᱮ ᱚᱯᱮᱨᱟ ᱨᱮ ᱱᱚᱝᱠᱟᱱᱟᱜ ᱟᱸᱫᱷᱟ ᱯᱟᱹᱛᱭᱟᱹᱣ ᱯᱟᱥᱱᱟᱣ ᱦᱩᱭᱩᱜ ᱠᱟᱱᱟ, ᱱᱚᱣᱟ ᱫᱚ ᱪᱮᱫ ᱞᱮᱠᱟᱱᱟᱜ ᱦᱚᱲ ᱠᱚ, ᱢᱟᱱᱮ, ᱪᱮᱴᱷᱟᱭᱮᱫ ᱠᱚᱣᱟ ᱠᱚ, ᱪᱤᱨᱜᱟᱹᱞᱮᱫ ᱠᱚᱣᱟ ᱠᱚ? ᱱᱚᱣᱟ ᱢᱟ ᱟᱸᱫᱷᱟ ᱯᱟᱹᱛᱭᱟᱹᱣ ᱥᱮᱫ ᱦᱚᱲᱮᱢ ᱴᱷᱮᱞᱟᱣᱮ ᱠᱟᱱᱟ, ᱚᱱᱟ ᱯᱚᱭᱥᱟᱢ ᱞᱩᱴᱩᱭᱮᱫᱟ ᱟᱨ ᱟᱸᱫᱷᱟ ᱯᱟᱹᱛᱭᱟᱹᱣᱮᱢ ᱠᱷᱚᱲᱟᱭ ᱠᱟᱱᱟ᱾ ᱟᱢᱜᱮᱢ ᱞᱟᱹᱭ ᱠᱮᱫᱟ ᱡᱟᱦᱟᱸᱭ ᱦᱚᱲᱮ ᱜᱩᱡᱩᱜᱼᱟ, ᱩᱱᱤ ᱜᱮ ᱚᱸᱰᱮ ᱥᱮᱴᱮᱨᱚᱜᱼᱟᱭ᱾ ᱢᱮᱱᱫᱟ ᱜᱚᱡ ᱠᱟᱛᱮ, ᱤᱧ ᱢᱮᱛᱟᱜ ᱢᱮᱭᱟ ᱡᱮ ᱥᱚᱨᱚᱜᱽᱯᱩᱨᱤ ᱥᱮ ᱱᱚᱨᱚᱠᱯᱩᱨᱤ ᱚᱠᱟᱨᱮ ᱢᱮᱱᱟᱜᱼᱟ, ᱟᱢᱮᱢ ᱞᱟᱹᱭ ᱠᱮᱫᱟ ᱦᱚᱲ ᱜᱚᱡ ᱠᱟᱛᱮ ᱜᱮ ᱚᱸᱰᱮ ᱥᱮᱴᱮᱨ ᱫᱟᱲᱮᱭᱟᱜᱼᱟᱭ᱾ ᱢᱮᱱᱠᱷᱟᱱ ᱜᱚᱡ ᱠᱟᱛᱮ ᱡᱟᱦᱟᱸᱭ ᱥᱮᱴᱮᱨ ᱫᱟᱲᱮᱭᱟᱜᱼᱟᱭ, ᱜᱚᱡ ᱢᱟ ᱯᱷᱮᱨ ᱵᱟᱧᱪᱟᱣ ᱨᱩᱣᱟᱹᱲ ᱠᱟᱛᱮ ᱢᱟ ᱵᱟᱭ ᱞᱟᱹᱭ ᱫᱟᱲᱮᱭᱟᱜᱼᱟ ᱡᱮ ᱥᱚᱨᱚᱜᱽᱯᱩᱨᱤ ᱥᱮ ᱱᱚᱨᱚᱠᱯᱩᱨᱤ ᱢᱮᱱᱟᱜ ᱟᱠᱟᱫᱼᱟ᱾ ᱤᱧᱟᱹᱜ ᱢᱮᱱ ᱫᱚ ᱱᱚᱣᱟ ᱠᱟᱱᱟ᱾ ᱮᱱᱠᱷᱟᱱ ᱯᱚᱭᱥᱟ ᱦᱟᱛᱟᱣ ᱠᱟᱛᱮ, ᱦᱮᱸ, ᱢᱟ ᱞᱟᱹᱭ ᱞᱮ᱾ ᱤᱧᱟᱹᱜ ᱠᱟᱛᱷᱟ ᱫᱚ ᱱᱚᱣᱟ ᱦᱩᱭᱩᱜ ᱠᱟᱱᱟ ᱡᱮ ᱚᱱᱠᱟ ᱵᱮᱱ ᱠᱩᱞᱤ ᱠᱤᱫᱤᱧ, ᱟᱹᱰᱤ ᱡᱚᱛᱷᱟᱛ ᱛᱮᱞᱟ ᱜᱮᱵᱮᱱ ᱠᱩᱞᱤ ᱠᱤᱫᱤᱧᱟ᱾ ᱩᱱᱤ ᱵᱟᱡᱟᱭ ᱛᱚᱵᱮ ᱟᱹᱱᱤᱡ ᱜᱮ ᱩᱱᱤᱭᱟᱜ ᱢᱟᱭᱟᱝ ᱫᱚ ᱡᱚᱨᱚᱜᱼᱟ, ᱵᱮᱜᱚᱨ ᱵᱟᱡᱟᱣ ᱛᱮᱫᱚ ᱵᱟᱝ ᱛᱚ ᱡᱚᱨᱚᱜ ᱛᱟᱭᱟ ᱢᱟᱭᱟᱝ ᱫᱚ᱾ ᱟᱢ ᱡᱩᱫᱤ ᱪᱷᱩᱨᱤ ᱛᱮᱢ ᱜᱮᱫᱚᱜᱼᱟ, ᱪᱷᱩᱨᱤ ᱛᱮ ᱜᱮᱫ ᱞᱟᱦᱟ ᱨᱮᱜᱮ ᱢᱟᱭᱟᱝ ᱡᱚᱨᱚᱜ ᱛᱟᱢᱟ, ᱥᱮ ᱜᱮᱫ ᱠᱟᱛᱮ ᱜᱮ ᱢᱟᱭᱟᱝ ᱡᱚᱨᱚᱜᱼᱟ? ᱤᱧ ᱵᱩᱡᱷᱟᱹᱣ ᱫᱟᱲᱮᱭᱟᱜ ᱠᱟᱹᱱᱟᱹᱧ ᱱᱚᱣᱟ ᱴᱚᱯᱤᱠ ᱚᱠᱟ ᱥᱮᱱ ᱪᱟᱞᱟᱜ ᱠᱟᱱᱟ᱾ ᱤᱧ ᱚᱱᱛᱮ ᱫᱚ ᱵᱟᱹᱧ ᱪᱟᱞᱟᱜᱼᱟ᱾ ᱞᱚᱜᱮᱱ ᱢᱩᱨᱢᱩ ᱜᱚᱢᱠᱮ, ᱟᱢ ᱱᱚᱣᱟ ᱞᱟᱹᱭ ᱢᱮ ᱡᱮ ᱡᱟᱛᱨᱟ ᱠᱚᱨᱟᱣ ᱞᱮᱠᱷᱟᱱ ᱪᱮᱫ ᱪᱮᱫ ᱯᱷᱟᱭᱫᱟ ᱢᱮᱱᱟᱜ ᱟᱠᱟᱫᱟ? ᱯᱩᱨᱟᱹ ᱱᱟᱭᱤᱴ ᱯᱨᱳᱜᱨᱟᱢ, ᱱᱟᱭᱤᱴ ᱯᱨᱳᱜᱨᱟᱢ ᱨᱮ ᱪᱮᱫ ᱪᱮᱫ ᱯᱨᱚᱯᱷᱤᱴ ᱢᱮᱱᱟᱜ ᱟᱠᱟᱫᱟ? ᱪᱮᱫᱟᱜ ᱞᱟᱹᱠᱛᱤᱭᱟ ᱱᱟᱭᱤᱴ ᱯᱨᱳᱜᱨᱟᱢ? ᱱᱟᱭᱤᱴ ᱯᱨᱳᱜᱨᱟᱢ ᱡᱮᱴᱟ ᱦᱩᱭᱩᱜ ᱠᱟᱱᱟ, ᱱᱚᱣᱟ ᱨᱮ ᱥᱚᱢᱟᱡᱽ ᱟᱫᱷᱟᱨ ᱛᱮ ᱦᱩᱭᱩᱜ ᱠᱟᱱᱟ, ᱥᱚᱢᱟᱡᱽ ᱨᱮᱱ ᱦᱚᱲ ᱠᱚ ᱵᱩᱡᱷᱟᱹᱣᱮᱫ ᱛᱟᱵᱚᱱᱟ ᱡᱟᱛᱨᱟ ᱛᱤᱱᱟᱹᱜ ᱢᱚᱡᱟ ᱢᱮᱱᱛᱮ᱾ ᱵᱩᱡᱽ? ᱟᱨ ᱡᱟᱛᱨᱟ ᱵᱷᱤᱛᱨᱤ ᱨᱮᱫᱚ ᱚᱱᱠᱟᱱ ᱢᱩᱥᱠᱤᱞᱟᱜ ᱫᱚ ᱵᱟᱝ ᱦᱩᱭᱩᱜ ᱠᱟᱱᱟ᱾ ᱡᱟᱛᱨᱟ ᱠᱷᱚᱱ 3 ᱠᱤᱞᱳᱢᱤᱴᱟᱨ ᱥᱮ 4 ᱠᱤᱞᱳᱢᱤᱴᱟᱨ ᱥᱟᱺᱜᱤᱧ ᱨᱮ ᱢᱩᱥᱠᱤᱞᱟᱜ ᱫᱚ ᱦᱩᱭᱩᱜ ᱠᱟᱱᱟ᱾ ᱠᱚᱢᱤᱴᱤ ᱦᱚᱸ ᱵᱟᱝ ᱠᱚ ᱢᱮᱱ ᱫᱟᱲᱮᱭᱟᱜ ᱠᱟᱱᱟ ᱡᱮ ᱛᱤᱦᱤᱧ ᱢᱩᱥᱠᱤᱞᱟᱜ ᱦᱩᱭᱩᱜᱼᱟ, ᱥᱮ ᱵᱟᱝ ᱠᱚ ᱢᱮᱱ ᱫᱟᱲᱮᱭᱟᱜ ᱠᱟᱱᱟ ᱡᱮ ᱱᱤᱭᱟᱹ ᱫᱤᱱ ᱦᱤᱞᱳᱜ ᱢᱩᱥᱠᱤᱞᱟᱜ ᱦᱩᱭᱩᱜᱼᱟ᱾ ᱢᱮᱱᱠᱷᱟᱱ ᱡᱟᱛᱨᱟ ᱵᱷᱤᱛᱨᱤ ᱨᱮᱫᱚ ᱱᱤᱛ ᱫᱷᱟᱹᱵᱤᱡ ᱛᱮᱦᱚᱸ ᱢᱩᱥᱠᱤᱞᱟᱜ ᱫᱚ ᱵᱟᱝ ᱦᱩᱭ ᱠᱟᱱᱟ᱾ ᱤᱧ ᱡᱟᱦᱟᱸ ᱠᱩᱠᱞᱤᱧ ᱫᱚᱦᱚ ᱠᱮᱫᱟ, ᱚᱱᱟ ᱥᱟᱭᱮᱫ ᱟᱢ ᱵᱟᱢ ᱵᱩᱡᱷᱟᱹᱣ ᱫᱟᱲᱮᱭᱟᱫᱟ᱾ ᱤᱧ ᱱᱚᱰᱮ ᱠᱩᱠᱞᱤᱧ ᱫᱚᱦᱚ ᱠᱮᱫᱟ ᱡᱮ ᱪᱮᱫᱟᱜ ᱡᱟᱛᱨᱟ ᱠᱚᱨᱟᱣ ᱞᱟᱹᱠᱛᱤ ᱠᱟᱱᱟ? ᱡᱟᱛᱨᱟ ᱫᱚ ᱱᱚᱣᱟ ᱤᱭᱟᱹᱛᱮ ᱠᱚᱨᱟᱣ ᱞᱟᱹᱠᱛᱤ ᱠᱟᱱᱟ ᱡᱮ ᱟᱵᱚᱨᱮᱱ ᱥᱚᱢᱟᱡᱽ ᱨᱮᱱ ᱥᱮ ᱚᱠᱚᱭ ᱵᱮᱥᱚᱢᱟᱡᱽ ᱨᱮ ᱢᱮᱱᱟᱭ ᱛᱟᱵᱚᱱ, ᱡᱮᱢᱚᱱ ᱩᱱᱤ ᱦᱚᱲ ᱦᱚᱸᱭ ᱥᱩᱫᱷᱟᱹᱨᱚᱜ ᱛᱟᱵᱚᱱ᱾ ᱟᱪᱪᱷᱟ, ᱪᱚᱞᱚ, ᱟᱵᱚᱣᱟᱜ ᱵᱩᱡᱷᱟᱹᱣ ᱠᱮᱫ ᱥᱚᱢᱟᱡᱽ ᱛᱟᱵᱚᱱᱟ᱾ ᱫᱚ᱾ ᱱᱟᱭᱤᱴ ᱯᱨᱳᱜᱨᱟᱢ ᱠᱚᱨᱟᱣ ᱪᱮᱫᱟᱜ ᱞᱟᱹᱠᱛᱤ ᱠᱟᱱᱟ? ᱱᱟᱭᱤᱴ ᱯᱨᱳᱜᱨᱟᱢ ᱫᱚ ᱵᱚᱞᱮ ᱱᱚᱣᱟ ᱤᱭᱟᱹᱛᱮ ᱞᱟᱹᱠᱛᱤ ᱠᱟᱱᱟ, ᱡᱮᱢᱚᱱ ᱦᱚᱲ ᱦᱚᱸᱠᱚ ᱤᱱᱡᱚᱭ ᱛᱟᱵᱚᱱ, ᱨᱟᱹᱥᱠᱟᱹᱜ ᱛᱟᱵᱚᱱ ᱠᱚ, ᱟᱨ ᱡᱮᱢᱚᱱ ᱥᱚᱢᱟᱡᱽ ᱨᱮᱭᱟᱜ ᱦᱚᱸᱠᱚ ᱩᱫᱩᱜ ᱥᱚᱫᱚᱨ ᱫᱟᱲᱮᱭᱟᱵᱚᱱ᱾ ᱱᱚᱣᱟ ᱤᱭᱟᱹᱛᱮ ᱱᱚᱣᱟ ᱡᱟᱛᱨᱟ ᱫᱚ ᱞᱟᱹᱠᱛᱤ ᱠᱟᱱᱟ᱾ ᱦᱚᱲ ᱠᱚ ᱤᱱᱡᱚᱭ ᱵᱟᱠᱷᱨᱟ ᱛᱮ ᱱᱟᱭᱤᱴ ᱯᱨᱳᱜᱨᱟᱢ ᱞᱟᱹᱠᱛᱤᱜ ᱠᱟᱱᱟ᱾ ᱨᱚᱵᱤᱱ ᱜᱚᱝᱠᱮ, ᱪᱮᱫ ᱮᱢ ᱞᱟᱹᱭᱟ? ᱪᱮᱫ ᱞᱮᱠᱟᱱᱟᱜ ᱤᱱᱡᱚᱭ ᱫᱟᱫᱟ? ᱠᱟᱹᱴᱤᱡ ᱚᱱᱟ ᱢᱮᱱᱥᱚᱱ, ᱪᱮᱫ ᱞᱮᱠᱟᱱᱟᱜ ᱤᱱᱡᱚᱭ ᱞᱟᱹᱜᱤᱫ ᱛᱮᱵᱚ ᱡᱟᱛᱨᱟᱭᱮᱫᱟ ᱱᱟᱭᱤᱴ ᱯᱨᱳᱜᱨᱟᱢ? ᱠᱟᱹᱴᱤᱡ ᱚᱱᱟ ᱢᱮᱱᱥᱚᱱ ᱞᱮᱠᱷᱟᱱ ᱵᱮᱥ ᱠᱚᱜᱼᱟ᱾ ᱠᱷᱟᱹᱞᱤ ᱟᱢ ᱫᱚ ᱞᱟᱹᱭ ᱜᱤᱰᱤ ᱠᱟᱜ ᱡᱮᱢᱚᱱ ᱥᱚᱢᱟᱡᱽ ᱨᱮ ᱪᱟᱞᱟᱜ᱾ ᱟᱸᱡᱚᱢ ᱫᱟᱵᱮᱱ ᱨᱚᱵᱤᱱ ᱫᱟ? ᱮᱠᱟᱞ ᱟᱸᱡᱚᱢᱚᱜ ᱠᱟᱱᱟ᱾ ᱨᱚᱵᱤᱱ ᱫᱟ, ᱥᱚᱢᱟᱡᱽ ᱨᱮ ᱡᱮᱢᱚᱱ ᱦᱮᱸ ᱫᱟᱫᱟ, ᱟᱸᱡᱚᱢᱚᱜ ᱠᱟᱱᱟ᱾ ᱥᱚᱢᱟᱡᱽ ᱨᱮ᱾ ᱠᱳᱭ ᱫᱤᱠᱠᱚᱛ ᱵᱟᱹᱱᱩᱜ᱾ ᱥᱚᱢᱟᱡᱽ ᱨᱮᱠᱚ ᱨᱟᱹᱥᱠᱟᱹ ᱛᱟᱵᱚᱱ᱾ ᱟᱵᱚᱣᱟᱜ ᱥᱚᱢᱟᱡᱽ ᱫᱚᱵᱮᱱ ᱵᱟᱰᱟᱭ ᱜᱮᱭᱟ, ᱵᱟᱦᱟ, ᱥᱚᱨᱦᱟᱭ ᱥᱮ ᱵᱟᱯᱞᱟ ᱠᱚ, ᱱᱚᱣᱟ ᱫᱚ ᱟᱵᱚ ᱥᱚᱢᱟᱡᱽ ᱨᱮᱭᱟᱜ ᱠᱟᱱᱟ᱾ ᱡᱮᱢᱚᱱ ᱱᱚᱣᱟ ᱛᱮᱠᱚ ᱨᱟᱹᱥᱠᱟᱹᱜ ᱛᱟᱵᱚᱱ᱾ ᱦᱮᱸ, ᱵᱟᱦᱟ ᱥᱚᱨᱦᱟᱭ ᱨᱮᱭᱟᱜ ᱠᱚ ᱩᱫᱩᱜ ᱮᱫ ᱠᱟᱱᱟ᱾ ᱵᱩᱡᱷᱟᱹᱣ ᱫᱟᱵᱮᱱ? ᱱᱟᱭᱤᱴ ᱯᱨᱳᱜᱨᱟᱢ ᱨᱮ ᱚᱱᱟ ᱠᱚᱨᱮ ᱨᱟᱹᱥᱠᱟᱹ ᱦᱩᱭᱩᱜ ᱠᱟᱱᱟ ᱥᱚᱢᱟᱡᱽ ᱨᱮᱱᱟᱜ, ᱚᱱᱟ ᱵᱟᱠᱷᱨᱟ ᱛᱮ ᱵᱷᱮᱜᱟᱨ ᱢᱤᱫ ᱟᱵᱚᱱᱟᱜ ᱟᱹᱨᱤᱪᱟᱹᱞᱤ ᱢᱮᱱᱟᱜᱼᱟ, ᱠᱟᱞᱪᱟᱨ ᱢᱮᱱᱟᱜ ᱟᱠᱟᱫᱟ, ᱚᱱᱟ ᱫᱚᱢ ᱵᱟᱲᱟᱭ ᱟᱠᱟᱫᱟᱢ ᱥᱮᱢ ᱵᱟᱲᱟᱭᱟᱢ? ᱟᱞᱮ ᱪᱤᱠ, ᱟᱹᱞᱤᱧᱟᱜ ᱯᱩᱨᱟᱹ ᱱᱮᱴᱣᱟᱨᱠ ᱰᱤᱥᱴᱟᱨᱵ ᱫᱟ, ᱚᱱᱮ ᱚᱱᱟᱜᱮ ᱢᱩᱥᱠᱤᱞ ᱞᱤᱧ ᱵᱩᱡᱷᱟᱹᱣ ᱫᱟ᱾ ᱪᱮᱫ ᱞᱮᱠᱟᱱᱟᱜ ᱠᱚ ᱤᱱᱡᱚᱭ ᱮᱫᱟ? ᱪᱮᱫ ᱞᱮᱠᱟᱱᱟᱜ ᱠᱚ ᱤᱱᱡᱚᱭ ᱮᱫᱟ? ᱟᱢᱮᱢ ᱞᱟᱹᱭ ᱠᱮᱫᱟ ᱱᱟᱭᱤᱴ ᱯᱨᱳᱜᱨᱟᱢ ᱞᱟᱹᱠᱛᱤ ᱠᱟᱱᱟ ᱤᱱᱡᱚᱭ ᱠᱷᱟᱹᱛᱤᱨ ᱛᱮ, ᱮᱱᱛᱮ ᱠᱷᱟᱱ ᱚᱠᱟ ᱞᱮᱠᱟᱱᱟᱜ ᱤᱱᱡᱚᱭ ᱠᱷᱟᱹᱛᱤᱨ ᱱᱟᱭᱤᱴ ᱯᱨᱳᱜᱨᱟᱢ ᱞᱟᱹᱠᱛᱤ ᱠᱟᱱᱟ? ᱚᱠᱟ ᱞᱮᱠᱟᱱ ᱤᱱᱡᱚᱭ ᱞᱟᱹᱠᱛᱤ ᱠᱟᱱᱟ? ᱚᱠᱟ ᱞᱮᱠᱟᱱᱟᱜ ᱤᱱᱡᱚᱭᱟᱜ ᱠᱟᱛᱷᱟᱢ ᱨᱚᱲ ᱮᱫᱟᱢ? ᱟᱹᱞᱤᱧ ᱢᱟ ᱚᱱᱮ ᱞᱤᱧ ᱞᱟᱹᱭ ᱠᱮᱫ, ᱵᱟᱦᱟ ᱢᱮᱱᱟᱜ ᱛᱟᱵᱚᱱᱟ, ᱥᱚᱨᱦᱟᱭ ᱢᱮᱱᱟᱜ ᱛᱟᱵᱚᱱᱟ, ᱤᱥᱠᱮ ᱵᱟᱫ ᱵᱟᱯᱞᱟ ᱢᱮᱱᱟᱜ ᱛᱟᱵᱚᱱᱟ᱾ ᱚᱱᱟ ᱫᱚ ᱱᱟᱭᱤᱴ ᱯᱨᱳᱜᱨᱟᱢ ᱨᱮ ᱛᱤᱥ ᱦᱚᱸ ᱵᱟᱠᱚ ᱠᱚᱨᱟᱣᱟ᱾ ᱚᱱᱟ ᱟᱞᱚᱢ, ᱵᱷᱩᱞ ᱠᱚᱱᱥᱮᱯᱴ ᱟᱞᱚᱢ ᱯᱟᱥᱱᱟᱣᱟ᱾ ᱱᱟᱭᱤᱴ ᱯᱨᱳᱜᱨᱟᱢ ᱨᱮ ᱛᱤᱥ ᱦᱚᱸ ᱵᱟᱦᱟ ᱥᱚᱨᱦᱟᱭ ᱫᱚ ᱞᱟᱹᱠᱛᱤ ᱵᱟᱹᱪᱩᱜ ᱟᱠᱟᱫᱟ, ᱟᱨ ᱚᱱᱟ ᱫᱚ ᱤᱱᱡᱚᱭ ᱨᱮᱱᱟᱜ ᱡᱤᱱᱤᱥ ᱫᱚ ᱵᱟᱝ ᱠᱟᱱᱟ᱾ ᱟᱪᱪᱷᱟ᱾ ᱵᱟᱦᱟ ᱥᱚᱨᱦᱟᱭ ᱫᱚ ᱤᱱᱡᱚᱭ ᱨᱮᱱᱟᱜ ᱡᱤᱱᱤᱥ ᱫᱚ ᱵᱟᱝ ᱠᱟᱱᱟ᱾ ᱟᱢ ᱵᱷᱩᱞ ᱠᱚᱱᱥᱮᱯᱴ ᱟᱞᱚᱯᱮ ᱯᱟᱥᱱᱟᱣᱟ, ᱡᱟᱛᱨᱟ ᱢᱟᱫᱽᱫᱷᱚᱢ ᱛᱮ ᱦᱩᱭᱩᱜ ᱟᱨ ᱟᱢᱮᱢ ᱯᱟᱥᱱᱟᱣ ᱨᱮᱦᱚᱸ᱾ ᱟᱨ ᱠᱤᱪᱷᱩ ᱠᱤᱪᱷᱩ ᱡᱟᱛᱨᱟ ᱚᱱᱟ ᱥᱤᱵᱟᱜ ᱢᱩᱨᱛᱤ ᱠᱚᱯᱮ ᱯᱟᱥᱱᱟᱣ ᱮᱫᱟ ᱯᱮ᱾ ᱪᱮᱫ? ᱞᱟᱹᱭᱫᱟᱹᱧ, ᱠᱤᱪᱷᱩ ᱠᱤᱪᱷᱩ ᱡᱟᱛᱨᱟ ᱨᱮᱧ ᱧᱮᱞᱮᱫ ᱛᱟᱯᱮᱭᱟ, ᱚᱱᱟ ᱥᱤᱵᱟᱜ ᱵᱮᱱᱟᱨ ᱠᱚᱯᱮ ᱯᱟᱥᱱᱟᱣ ᱮᱫᱟ ᱯᱮ᱾ ᱚᱱᱟ ᱵᱷᱩᱞ ᱠᱚᱱᱥᱮᱯᱴ ᱟᱞᱚᱯᱮ ᱯᱟᱥᱱᱟᱣᱟ᱾ ᱟᱨ ᱡᱟᱦᱟᱸᱢ ᱞᱟᱹᱭᱫᱟ ᱵᱟᱦᱟ ᱥᱚᱦᱨᱟᱭ ᱨᱮᱱᱟᱜ ᱡᱟᱦᱟᱸ ᱠᱟᱛᱷᱟᱢ ᱨᱚᱲ ᱮᱫᱟ, ᱱᱚᱣᱟ ᱫᱚ ᱮᱠᱵᱟᱨᱮ ᱢᱟᱱᱮ ᱤᱱᱡᱚᱭ ᱨᱮᱱᱟᱜ ᱡᱤᱱᱤᱥ ᱫᱚ ᱵᱟᱝ ᱠᱟᱱᱟ᱾ ᱵᱟᱝ ᱠᱟᱱᱟ᱾ ᱦᱳᱭ, ᱟᱫᱚ ᱤᱧ ᱡᱟᱦᱟᱸᱢ ᱞᱟᱹᱭ ᱠᱮᱫᱟ ᱟᱢ ᱦᱟᱸᱜ, ᱡᱮ ᱤᱱᱡᱚᱭ ᱵᱟᱠᱷᱨᱟ ᱛᱮ ᱱᱟᱭᱤᱴ ᱯᱨᱳᱜᱨᱟᱢ ᱞᱟᱹᱠᱛᱤ ᱠᱟᱱᱟ, ᱪᱮᱫ ᱞᱮᱠᱟᱱᱟᱜ ᱤᱱᱡᱚᱭ ᱵᱟᱠᱷᱨᱟ ᱛᱮ ᱞᱟᱹᱠᱛᱤ ᱠᱟᱱᱟ ᱱᱟᱭᱤᱴ ᱯᱨᱳᱜᱨᱟᱢ? Hello check, hello check. Network ᱢᱟᱭ ᱰᱤᱥᱴᱟᱨᱵ ᱮᱫ ᱠᱟᱱ, ᱦᱟᱭ ᱨᱮ᱾ ᱛᱟᱨᱯᱚᱨᱮ ᱟᱢ ᱡᱟᱛᱨᱟ ᱮᱛᱚᱦᱚᱵ ᱛᱟᱢ᱾ ᱨᱚᱵᱤᱱ ᱜᱚᱝᱠᱮ, ᱪᱮᱫ ᱮᱢ ᱞᱟᱹᱭᱟ? ᱮᱠᱟᱞ, ᱮᱠᱟᱞ, ᱮᱠᱟᱞ ᱫᱟᱫᱟ, ᱱᱚᱣᱟ ᱫᱚ ᱥᱴᱮᱡ ᱵᱟᱝ ᱠᱟᱱᱟ ᱡᱮ ᱢᱟᱭᱤᱠ ᱴᱮᱥᱴᱤᱝ ᱦᱩᱭᱩᱜᱼᱟ᱾ ᱢᱟᱭᱤᱠ ᱴᱷᱤᱠ ᱴᱷᱟᱠ ᱜᱮᱭᱟ, ᱵᱟᱥ ᱟᱢ ᱴᱷᱤᱠ ᱴᱷᱟᱠ ᱨᱮ ᱵᱟᱹᱱᱩᱢᱟ, ᱴᱷᱤᱠ ᱴᱷᱟᱠ ᱪᱟᱞᱟᱣ ᱵᱟᱢ ᱮᱢ ᱫᱟᱲᱮᱭᱟᱜ ᱛᱟᱵᱚᱱ ᱠᱟᱱᱟ᱾ ᱞᱟᱹᱭ ᱫᱚᱢ ᱞᱟᱹᱭᱮᱫ ᱠᱟᱱ ᱜᱮᱭᱟ, ᱡᱟᱛᱨᱟ ᱪᱮᱫ ᱦᱚᱛᱮ, ᱪᱮᱫ ᱡᱟᱛᱨᱟ ᱨᱮᱱᱟᱜ ᱛᱮᱛᱮᱫ ᱪᱮᱫ ᱠᱟᱱᱟ, ᱪᱮᱫᱟᱜ ᱵᱚ ᱮᱛᱚᱦᱚᱵ ᱞᱮᱫᱼᱟ, ᱱᱚᱣᱟ ᱨᱮᱱᱟᱜ ᱡᱟᱦᱟᱱᱟᱜ ᱢᱤᱫ ᱵᱟᱨ ᱠᱟᱛᱷᱟ ᱨᱮᱢ ᱞᱟᱹᱭ ᱫᱟᱲᱮᱭᱟᱜᱼᱟ? ᱡᱟᱛᱨᱟ ᱪᱮᱫᱟᱜ ᱮᱛᱚᱦᱚᱵ ᱞᱮᱱᱟ? ᱡᱟᱛᱨᱟ ᱪᱮᱫᱟᱜ ᱵᱚᱱ ᱮᱛᱚᱦᱚᱵ ᱞᱮᱫᱼᱟ? ᱪᱮᱫ ᱪᱮᱫ ᱦᱩᱫᱤᱥ ᱛᱮ ᱡᱟᱛᱨᱟ ᱵᱚ ᱮᱛᱚᱦᱚᱵ ᱞᱮᱫᱼᱟ? ᱡᱟᱛᱨᱟ ᱨᱮᱱᱟᱜ ᱞᱟᱦᱟ ᱠᱩᱠᱞᱤ ᱟᱸᱡᱚᱢ ᱞᱮᱢ ᱫᱟᱫᱟ, ᱤᱱᱟᱹ ᱛᱟᱭᱚᱢ ᱛᱮᱞᱟ ᱮᱢ ᱢᱮᱥᱮ ᱟᱢ ᱫᱚ᱾ ᱞᱟᱦᱟ ᱠᱩᱠᱞᱤ ᱫᱚ ᱟᱸᱡᱚᱢ ᱞᱮᱢ᱾ ᱱᱮᱦᱚᱨ ᱦᱩᱭᱩᱜ ᱠᱟᱱᱟ, ᱠᱩᱠᱞᱤ ᱟᱸᱡᱚᱢ ᱞᱮᱢ ᱢᱚᱡᱽ ᱛᱮ᱾ ᱯᱩᱭᱞᱩ ᱫᱚ ᱠᱩᱠᱞᱤ ᱠᱚ ᱟᱸᱡᱚᱢ ᱴᱷᱤᱠᱟᱹ ᱩᱛᱟᱹᱨᱟ, ᱤᱱᱟᱹ ᱛᱟᱭᱚᱢ ᱟᱢ ᱛᱮᱞᱟ ᱮᱢᱟᱜ ᱢᱮᱥᱮ᱾ ᱮᱴᱠᱮᱴᱚᱬᱮ ᱵᱟᱹᱱᱩᱜᱼᱟ᱾ ᱵᱟᱨ ᱵᱟᱨ ᱮᱢ ᱢᱮᱱᱟ, ᱟᱵᱚ ᱫᱚ ᱞᱟᱭᱤᱱ ᱨᱮ ᱵᱟᱹᱱᱩᱜ ᱵᱚᱱᱟ, ᱨᱮᱞ ᱞᱟᱭᱤᱱ ᱨᱮᱫᱚ, ᱚᱲᱟᱜ ᱨᱮ ᱢᱮᱱᱟᱜ ᱵᱚᱱᱟ᱾ ᱡᱟᱛᱨᱟ ᱪᱮᱫ ᱪᱮᱫ ᱦᱩᱫᱤᱥ ᱛᱮ ᱡᱟᱛᱨᱟ ᱮᱛᱚᱦᱚᱵ ᱞᱮᱱᱟ, ᱡᱟᱛᱨᱟ ᱨᱮᱱᱟᱜ ᱛᱮᱛᱮᱫ ᱜᱮ ᱵᱟ ᱪᱮᱫ ᱛᱟᱦᱮᱸ ᱞᱮᱱᱟ? ᱱᱚᱣᱟ ᱡᱟᱛᱨᱟ ᱦᱚᱛᱮᱡ ᱛᱮ ᱪᱮᱫ ᱪᱮᱫ ᱟᱵᱚ ᱥᱟᱶᱛᱟ ᱛᱟᱞᱟ ᱨᱮ ᱥᱚᱫᱚᱨ ᱨᱮᱱᱟᱜ ᱠᱩᱨᱩᱢᱩᱴᱩ ᱛᱟᱦᱮᱸ ᱞᱮᱱᱟ, ᱱᱚᱣᱟ ᱠᱟᱹᱴᱤᱡ ᱞᱟᱹᱭ ᱛᱟᱵᱚᱱ ᱢᱮ ᱠᱷᱟᱴᱚ ᱢᱟᱪᱷᱟᱛᱮ᱾ ᱟᱹᱰᱤ ᱜᱟᱱᱮᱢ ᱡᱟᱛᱨᱟ ᱟᱠᱟᱫᱟ, 6000 ᱟᱥᱯᱟᱥ ᱮᱢ ᱡᱟᱛᱨᱟ ᱟᱠᱟᱫ ᱞᱟᱹᱭ ᱫᱟ᱾ ᱟᱪᱪᱷᱟ, ᱟᱪᱪᱷᱟ᱾ ᱱᱚᱣᱟ ᱫᱚ ᱠᱟᱛᱷᱟ ᱦᱩᱭᱩᱜ ᱠᱟᱱᱟ, ᱤᱧ ᱦᱚᱸ ᱟᱹᱰᱤ ᱠᱟᱹᱴᱤᱡ ᱠᱷᱚᱱ ᱫᱚ ᱦᱟᱸᱜ ᱵᱟᱹᱧ ᱡᱟᱛᱨᱟ ᱟᱠᱟᱫ ᱛᱟᱵᱚᱱᱟ᱾ ᱟᱫᱚ ᱩᱱᱟᱹᱜ ᱵᱟᱹᱧ ᱞᱟᱹᱭ ᱫᱟᱲᱮᱭᱟᱜ ᱠᱷᱟᱡ, ᱢᱮᱱᱠᱷᱟᱱ ᱟᱹᱰᱤ ᱦᱩᱰᱤᱧ ᱢᱟᱪᱷᱟ ᱛᱤᱧ ᱞᱟᱹᱭ ᱛᱟᱵᱚᱱᱟ᱾ ᱦᱳᱭ, ᱟᱹᱰᱤ ᱚᱱᱟ ᱡᱮ ᱡᱟᱛᱨᱟ ᱪᱮᱫ ᱞᱮᱠᱟᱱ ᱡᱤᱱᱤᱥ ᱠᱟᱱ ᱛᱟᱵᱚᱱᱟ᱾ ᱟᱹᱰᱤ ᱫᱤᱱ ᱫᱚ ᱰᱨᱟᱢᱟ ᱛᱟᱦᱮᱸ ᱠᱟᱱᱟ, ᱵᱚᱞᱮ ᱪᱷᱳᱴᱟ ᱢᱳᱴᱟ ᱰᱨᱟᱢᱟ ᱛᱟᱦᱮᱸ ᱠᱟᱱᱟ᱾ ᱚᱱᱟ ᱨᱮᱫᱚ ᱟᱹᱛᱩ ᱨᱮᱭᱟᱜ ᱥᱚᱢᱟᱡᱽ ᱠᱚ ᱥᱩᱫᱷᱟᱹᱨᱮᱫ ᱛᱟᱦᱮᱸᱱᱟ᱾ ᱟᱹᱛᱩ ᱨᱮᱭᱟᱜ ᱥᱚᱢᱟᱡᱽ ᱡᱮᱢᱚᱱ ᱠᱚ ᱵᱩᱡᱷᱟᱹᱣ ᱟᱵᱚ ᱟᱹᱛᱩ ᱨᱮ ᱪᱮᱫ ᱞᱮᱠᱟᱱ ᱦᱟᱞᱚᱛ ᱥᱛᱷᱤᱛᱤ ᱢᱮᱱᱟᱜᱼᱟ, ᱥᱮ ᱪᱮᱫ ᱞᱮᱠᱟᱱᱟᱜ ᱞᱚᱜᱮᱱ ᱫᱟ, ᱞᱚᱜᱮᱱ ᱫᱟ, ᱞᱚᱜᱮᱱ ᱫᱟ, ᱟᱹᱰᱤ ᱵᱳᱨᱤᱝ ᱵᱩᱡᱷᱟᱹᱜ ᱠᱟᱱᱟ ᱟᱢᱟᱜ ᱛᱮᱞᱟ ᱨᱮ᱾ ᱤᱧ ᱫᱚ ᱚᱱᱟ ᱵᱟᱹᱧ ᱠᱩᱞᱤ ᱟᱠᱟᱫ ᱢᱮᱭᱟ, ᱦᱤᱥᱴᱨᱤ ᱫᱚ ᱵᱟᱹᱧ ᱠᱩᱞᱤᱭᱮᱫ ᱢᱮᱭᱟ᱾ ᱡᱟᱛᱨᱟ ᱩᱫᱩᱜᱚᱜ ᱨᱮᱱᱟᱜ ᱛᱮᱛᱮᱫ ᱪᱮᱫ ᱠᱟᱱᱟ? ᱪᱮᱫ ᱦᱩᱫᱤᱥ ᱛᱮ ᱡᱟᱛᱨᱟ ᱮᱛᱚᱦᱚᱵ ᱦᱩᱭᱱᱟ, ᱡᱟᱛᱨᱟ ᱛᱟᱞᱟᱛᱮ ᱪᱮᱫ ᱥᱟᱶᱛᱟ ᱛᱟᱞᱟ ᱪᱮᱫ ᱥᱚᱫᱚᱨ ᱨᱮᱱᱟᱜ ᱠᱩᱨᱩᱢᱩᱴᱩ ᱛᱟᱦᱮᱸ ᱞᱮᱱᱟ, ᱱᱤᱭᱟᱹ ᱜᱤᱧ ᱞᱟᱹᱭᱮᱫᱼᱟ᱾ ᱟᱢ ᱵᱟᱢ ᱞᱟᱹᱭ ᱫᱟᱲᱮᱭᱟᱜ ᱠᱟᱱ ᱠᱷᱟᱱ ᱞᱟᱹᱭ ᱢᱮ, ᱵᱟᱹᱧ ᱞᱟᱹᱭ ᱫᱟᱲᱮᱭᱟᱜ ᱠᱟᱱᱟ, ᱨᱚᱵᱤᱱ ᱫᱟ ᱞᱟᱹᱭ ᱛᱟᱞᱟᱝ ᱢᱮ, ᱤᱧ ᱞᱟᱹᱭᱟᱢ ᱠᱟᱹᱱᱟᱹᱧ᱾ ᱤᱱᱟᱹᱜ ᱜᱟᱱᱮᱢ ᱡᱟᱛᱨᱟ ᱞᱟᱹᱭ ᱛᱟᱞᱟᱝ ᱢᱮ ᱛᱚᱵᱮ᱾ ᱦᱳᱭ, ᱱᱚᱜᱼᱚᱭ ᱛᱚ, ᱱᱚᱝᱠᱟ ᱞᱟᱹᱭ ᱛᱟᱞᱟᱝ ᱢᱮᱥᱮ᱾ ᱱᱚᱰᱮ ᱫᱚ ᱟᱵᱚ ᱛᱟᱯᱟᱢ ᱫᱚ ᱛᱷᱚᱲᱤ ᱵᱚ ᱦᱮᱡ ᱟᱠᱟᱱᱟ, ᱱᱚᱰᱮ ᱞᱟᱹᱯᱟᱹᱭ ᱵᱚ ᱦᱮᱡ ᱟᱠᱟᱱᱟ᱾ ᱛᱚ ᱞᱟᱹᱯᱟᱹᱭ ᱞᱮᱠᱟᱱ ᱨᱚᱯᱚᱲ ᱦᱩᱭᱩᱜᱼᱟ᱾ ᱡᱟᱛᱨᱟ ᱫᱚ ᱟᱵᱚ ᱱᱮᱴᱣᱟᱨᱠ ᱵᱟᱭ ᱤᱭᱟᱹᱜ ᱠᱟᱱᱟ᱾ ᱵᱟᱝ ᱟᱸᱡᱚᱢᱚᱜ ᱠᱟᱱᱟ ᱪᱮᱫ ᱦᱚᱸ, ᱯᱨᱚᱵᱞᱮᱢ ᱞᱤᱧ ᱪᱚᱞᱚ, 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 ᱵᱩᱡᱷᱟᱹᱣ ᱫᱟᱹᱧ, ᱤᱧ ᱟᱫᱚ ᱱᱚᱣᱟ ᱯᱨᱳᱜᱨᱟᱢ ᱱᱚᱰᱮ ᱜᱤᱧ ᱢᱩᱪᱟᱹᱫᱟ᱾ ᱫᱟᱫᱟ, ᱱᱚᱣᱟ ᱫᱚ ᱤᱧ ᱥᱟᱶᱛᱮ ᱞᱟᱥᱴ ᱤᱱᱴᱟᱨᱵᱷᱤᱭᱩ᱾ ᱠᱚᱱᱴᱮᱠᱴ ᱞᱮᱫᱤᱧ ᱠᱷᱟᱹᱛᱤᱨ ᱤᱧ ᱟᱢ ᱯᱨᱳᱜᱨᱟᱢ ᱤᱧ ᱮᱢᱟᱢ ᱠᱟᱱ ᱛᱟᱦᱮᱸᱱᱟ, ᱢᱮᱱᱠᱷᱟᱱ ᱟᱢ ᱟᱨᱦᱚᱸ ᱤᱧᱮᱢ ᱠᱚᱱᱴᱮᱠᱴ ᱫᱟᱲᱮᱭᱟᱹᱧᱟ᱾ ᱟᱢᱟᱜ ᱴᱟᱭᱤᱢ ᱜᱮ ᱚᱞ ᱵᱷᱮᱡᱟᱭ ᱛᱟᱢ, ᱟᱢ ᱛᱤᱱ ᱨᱮᱢ ᱴᱟᱭᱤᱢᱚᱜᱼᱟ ᱩᱱᱨᱮ ᱞᱟᱹᱭᱟᱹᱧ ᱢᱮ, ᱤᱧ ᱩᱱᱨᱮ ᱟᱢ ᱞᱤᱝᱠ ᱤᱧ ᱵᱷᱮᱡᱟ ᱟᱢᱟ, ᱩᱱᱨᱮᱜᱮ ᱞᱟᱭᱤᱵᱷ ᱥᱴᱨᱤᱢᱤᱝ ᱠᱚᱨᱟᱣᱟ᱾ ᱢᱮᱱᱠᱷᱟᱱ ᱱᱮᱴᱣᱟᱨᱠ ᱟᱨ ᱞᱟᱭᱤᱴ ᱠᱚ ᱟᱢ ᱴᱷᱤᱠ ᱴᱷᱟᱠ ᱠᱟᱛᱮ ᱯᱩᱨᱟᱹᱢ ᱫᱚᱦᱚ ᱠᱟᱜ ᱟᱢ, ᱞᱟᱹᱠᱛᱤ ᱯᱟᱲᱟᱣ ᱞᱮᱱᱠᱷᱟᱱ ᱡᱟᱛᱨᱟ ᱨᱮᱱᱟᱜ ᱞᱟᱭᱤᱴ ᱮᱢ ᱟᱹᱜᱩᱭᱟ ᱵᱟᱨᱭᱟ ᱜᱟᱱ, ᱮᱱᱛᱮ ᱨᱮᱦᱚᱸ ᱡᱷᱚᱛᱚ ᱠᱤᱪᱷᱩ ᱠᱞᱤᱭᱟᱨ ᱠᱟᱛᱮ ᱞᱟᱭᱤᱵᱷ ᱥᱴᱨᱤᱢ ᱨᱮ ᱦᱤᱡᱩᱜ ᱢᱮ, ᱱᱚᱣᱟ ᱜᱮ ᱱᱮᱦᱚᱨ ᱛᱟᱦᱮᱱᱟ᱾ ᱟᱪᱪᱷᱟ, ᱟᱪᱪᱷᱟ᱾ Yes, yes. ᱪᱚᱞᱚ, ᱮᱱᱠᱷᱟᱱ ᱤᱧ ᱫᱚ ᱱᱚᱣᱟᱧ ᱢᱩᱪᱟᱹᱫ ᱮᱫᱟ, ᱟᱨ ᱥᱟᱶᱛᱮ ᱠᱟᱹᱴᱤᱡ, ᱤᱱᱟᱹ ᱛᱟᱭᱚᱢ ᱥᱟᱛᱟᱢ ᱪᱮᱛᱟᱱ ᱨᱮ ᱡᱟᱦᱟᱸ ᱜᱮ ᱥᱟᱛᱟᱢ ᱛᱟᱦᱮᱱᱟ, ᱞᱚᱜᱮᱱ ᱫᱟ, ᱠᱟᱹᱴᱤᱡ ᱯᱟᱲᱦᱟᱣ ᱠᱟᱛᱮ, ᱵᱩᱡᱷᱟᱹᱣ ᱠᱟᱛᱮ, ᱩᱭᱦᱟᱹᱨ ᱠᱟᱛᱮ, ᱦᱩᱫᱤᱥ ᱠᱟᱛᱮ ᱠᱟᱹᱴᱤᱡ ᱦᱤᱡᱩᱜ ᱛᱟᱵᱚᱱ ᱢᱮ᱾ ᱪᱮᱫᱟᱜ ᱥᱮ ᱱᱚᱰᱮ ᱵᱳᱨᱤᱝ ᱵᱩᱡᱷᱟᱹᱜᱼᱟ, ᱡᱟᱦᱟᱸᱭ ᱠᱚᱠᱚ ᱧᱮᱞ ᱛᱟᱵᱚᱱᱟ ᱱᱚᱣᱟ ᱪᱮᱱᱮᱞ ᱨᱮ, ᱩᱱᱠᱩ ᱦᱚᱸ ᱵᱳᱨᱤᱝ ᱠᱚ ᱵᱩᱡᱷᱟᱹᱣᱟ᱾ ᱮᱠᱟᱞ, ᱤᱧ ᱱᱚᱣᱟ ᱪᱮᱱᱮᱞ ᱨᱮ ᱡᱷᱚᱛᱚ ᱦᱚᱲ ᱜᱤᱧ ᱥᱟᱹᱜᱩᱱ ᱫᱟᱨᱟᱢᱮᱫ ᱯᱮᱭᱟ᱾ ᱮᱱᱛᱮ ᱨᱮᱦᱚᱸ ᱡᱟᱦᱟᱸᱭ ᱜᱮ ᱤᱧ ᱯᱮ ᱢᱮᱥᱮᱡᱽ ᱟᱹᱧᱟ ᱯᱮ, ᱟᱯᱮᱭᱟᱜ ᱴᱟᱭᱤᱢ ᱨᱮ, ᱟᱯᱮᱭᱟᱜ ᱱᱮᱴᱣᱟᱨᱠ, ᱪᱟᱨᱡᱟᱨ ᱠᱚ ᱯᱷᱩᱞ ᱥᱟᱯᱲᱟᱣ ᱠᱟᱛᱮ ᱫᱚᱦᱚ ᱠᱟᱜ ᱛᱟᱵᱚᱱ ᱯᱮ᱾ ᱟᱯᱮ ᱡᱷᱚᱛᱚ ᱠᱚᱜᱮ ᱫᱟᱣ ᱢᱮᱱᱟᱜ ᱟᱠᱟᱫᱟ, ᱢᱮᱱᱠᱷᱟᱱ ᱴᱟᱭᱤᱢ ᱟᱞᱚᱯᱮ ᱣᱮᱥᱴ ᱛᱟᱵᱚᱱᱟ, ᱯᱩᱨᱟᱹ ᱥᱟᱛᱟᱢ ᱨᱮ ᱠᱟᱛᱷᱟᱜ ᱛᱟᱵᱚᱱ ᱯᱮ, ᱱᱚᱣᱟ ᱜᱮ ᱱᱮᱦᱚᱨ ᱛᱟᱦᱮᱱᱟ᱾ ᱢᱟ ᱮᱱᱠᱷᱟᱱ ᱵᱟᱱᱟᱨ ᱜᱚᱝᱠᱮ ᱜᱮ ᱡᱚᱦᱟᱨ᱾ ᱞᱚᱜᱮᱱ ᱢᱩᱨᱢᱩ ᱜᱚᱝᱠᱮ, ᱱᱚᱣᱟ ᱜᱤᱧ ᱱᱮᱦᱚᱨᱟᱢᱟ, ᱟᱢ ᱟᱢᱟᱜ ᱴᱟᱭᱤᱢ ᱜᱮ ᱤᱧ ᱢᱮᱥᱮᱡᱽ ᱟᱹᱧ ᱢᱮ, ᱛᱤᱱᱨᱮᱢ ᱴᱟᱭᱤᱢᱚᱜᱼᱟ ᱩᱱ ᱨᱮᱜᱮ ᱞᱤᱝᱠ ᱤᱧ ᱵᱷᱮᱡᱟᱣᱟᱢᱟ, ᱥᱟᱱᱟᱢᱟᱜ ᱥᱟᱯᱲᱟᱣ ᱠᱟᱛᱮᱢ ᱥᱮᱴᱮᱨᱚᱜᱼᱟ, ᱱᱚᱣᱟ ᱜᱮ ᱱᱮᱦᱚᱨ ᱛᱟᱦᱮᱱᱟ᱾ ᱢᱟ ᱮᱱᱠᱷᱟᱱ ᱡᱚᱦᱟᱨ᱾